ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱜᱚᱰ ᱟᱨ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱯᱟᱹᱨᱥᱤ ᱯᱚᱦᱟ᱾ ᱯᱟᱹᱨᱥᱤ ᱯᱚᱦᱟ ᱨᱮᱱᱟᱜ ᱛᱮᱦᱮᱧ ᱫᱚ 11 ᱟᱱᱟᱜ ᱵᱷᱤᱰᱤᱭᱳ ᱠᱟᱱᱟ᱾ ᱡᱟᱦᱟᱸᱭ ᱠᱚ ᱡᱩᱫᱤ 1 ᱠᱷᱚᱱ 10 ᱟᱱᱟᱜ ᱵᱷᱤᱰᱤᱭᱳ ᱵᱟᱵᱚᱱ ᱧᱮᱞ ᱟᱠᱟᱫᱼᱟ, ᱯᱞᱮᱞᱤᱥᱴ ᱨᱮ ᱢᱮᱱᱟᱜᱼᱟ, ᱚᱸᱰᱮ ᱠᱷᱚᱱ ᱦᱚᱸᱵᱚᱱ ᱧᱮᱞ ᱫᱟᱲᱮᱭᱟᱜᱼᱟ᱾ ᱟᱨ ᱛᱮᱦᱮᱧ ᱫᱚ ᱯᱟᱹᱨᱥᱤ ᱯᱚᱦᱟ ᱨᱮᱱᱟᱜ ᱫᱚᱵᱚᱱ ᱯᱟᱲᱦᱟᱣᱟ ᱥᱮᱧ ᱞᱟᱹᱭ ᱟᱸᱡᱚᱢ ᱟᱵᱚᱱᱟ ᱠᱚᱞᱭᱟᱱ ᱜᱩᱨᱩ ᱟᱨ ᱦᱚᱞᱟ ᱠᱷᱚᱱ ᱛᱮᱦᱮᱧ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱮᱱᱠᱷᱟᱱ ᱠᱚᱞᱭᱟᱱ ᱜᱩᱨᱩ ᱟᱨ ᱦᱚᱞᱟ ᱠᱷᱚᱱ ᱛᱮᱦᱮᱧ ᱨᱮ ᱪᱮᱫ ᱥᱤᱠᱷᱱᱟᱹᱛ ᱡᱤᱱᱤᱥ ᱧᱟᱢᱚᱜ ᱠᱟᱱᱟ, ᱚᱱᱟ ᱵᱚᱱ ᱵᱟᱲᱟᱭ ᱫᱟᱲᱮᱭᱟᱜᱼᱟ᱾ ᱟᱨ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ ᱵᱷᱤᱰᱤᱭᱳ ᱪᱮᱫ ᱞᱮᱠᱟ ᱵᱩᱡᱷᱟᱹᱜ ᱠᱟᱱᱟ ᱢᱮᱱᱛᱮ᱾ ᱫᱮᱞᱟ ᱛᱟᱦᱚᱞᱮ ᱵᱟᱵᱚᱱ ᱵᱤᱞᱚᱢᱟ, ᱛᱮᱦᱮᱧᱟᱜ ᱵᱷᱤᱰᱤᱭᱳ ᱫᱚᱵᱚᱱ ᱮᱛᱚᱦᱚᱵᱟ᱾ ᱯᱟᱹᱨᱥᱤ ᱯᱚᱦᱟ ᱨᱮᱱᱟᱜ ᱛᱮᱦᱮᱧ ᱫᱚ ᱦᱟᱸᱜ 11 ᱟᱱᱟᱜ ᱵᱷᱤᱰᱤᱭᱳ ᱠᱟᱱᱟ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱛᱟᱦᱚᱞᱮ ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱠᱚᱞᱭᱟᱱ ᱜᱩᱨᱩ᱾ ᱥᱮᱫᱟᱭ ᱧᱚᱜ ᱨᱮ ᱥᱟᱱᱛᱟᱲ ᱯᱟᱨᱜᱟᱱᱟ ᱨᱮ ᱠᱚᱞᱭᱟᱱ ᱧᱩᱛᱩᱢᱟᱱ ᱟᱹᱱᱤᱡ ᱢᱤᱫ ᱜᱤᱫᱽᱨᱟᱹ ᱛᱟᱦᱮᱸ ᱠᱟᱱᱟᱭ᱾ ᱩᱱ ᱡᱚᱦᱚᱜ ᱫᱚ ᱱᱚᱝᱠᱟ ᱫᱚ ᱵᱟᱠᱚ ᱚᱞᱚᱜ ᱠᱟᱱ ᱛᱟᱦᱮᱸᱫ᱾ ᱠᱟᱛᱷᱟ ᱫᱚ ᱟᱸᱡᱚᱢ ᱵᱟᱲᱟ ᱠᱟᱛᱮᱫ ᱜᱮᱠᱚ ᱥᱮᱪᱮᱫᱚᱜ ᱠᱟᱱ ᱛᱟᱦᱮᱸᱫ᱾ ᱠᱚᱞᱭᱟᱱ ᱜᱤᱫᱽᱨᱟᱹ ᱫᱚ ᱦᱚᱲ ᱠᱚ ᱡᱟᱦᱟᱱᱟᱜ ᱜᱮᱠᱚ ᱜᱟᱞ ᱟᱱᱟᱜ ᱢᱤᱫ ᱢᱚᱱᱮᱛᱮ ᱟᱸᱡᱚᱢᱟᱭ᱾ ᱟᱫᱚ ᱟᱡ ᱥᱩᱢᱩᱝ ᱨᱮᱫᱚ ᱚᱱᱟ ᱠᱚᱜᱮ ᱮ ᱩᱭᱦᱟᱹᱨ ᱵᱟᱲᱟ ᱡᱚᱝᱟᱭ ᱟᱨ ᱡᱟᱦᱟᱸ ᱛᱤᱱ ᱠᱚᱨᱮ ᱫᱚᱭ ᱥᱮᱨᱮᱧ ᱵᱟᱲᱟ ᱜᱚᱫᱟᱭ᱾ ᱦᱚᱲ ᱠᱚᱫᱚ ᱠᱚ ᱢᱮᱱᱟ, "ᱠᱚᱞᱭᱟᱱ ᱜᱤᱫᱽᱨᱟᱹ ᱫᱚ ᱱᱟᱦᱟᱜ ᱮ ᱠᱚᱝᱠᱟᱜ ᱪᱚ ᱪᱮᱫ ᱪᱚ?" ᱠᱚᱞᱭᱟᱱ ᱜᱤᱫᱽᱨᱟᱹ ᱚᱱᱠᱟ ᱛᱮᱜᱮ ᱮ ᱦᱟᱨᱟ ᱤᱫᱤᱭᱮᱱᱟᱭ᱾ ᱠᱚᱲᱟ ᱠᱷᱚᱱ ᱮ ᱞᱟᱦᱟ ᱤᱫᱤᱭᱮᱱᱟᱭ᱾ ᱠᱟᱛᱷᱟ ᱠᱚᱦᱚᱸ ᱟᱹᱰᱤ ᱩᱥᱛᱟᱹᱫ ᱮ ᱪᱮᱫ ᱠᱮᱫᱟᱭ᱾ ᱦᱚᱲ ᱠᱚᱦᱚᱸ ᱟᱹᱰᱤ ᱠᱚ ᱥᱟᱨᱦᱟᱣ ᱠᱮᱫᱮᱭᱟ᱾ ᱠᱚᱞᱭᱟᱱ ᱟᱡ ᱮ ᱦᱟᱲᱟᱢᱚᱜ ᱛᱮᱫᱚ ᱦᱚᱲ ᱦᱚᱯᱚᱱᱟᱜ ᱜᱟᱢ ᱠᱟᱹᱦᱱᱤ, ᱮᱱᱮᱡ ᱥᱮᱨᱮᱧ, ᱨᱟᱭᱨᱤᱛ, ᱵᱚᱸᱜᱟ ᱵᱩᱨᱩᱭ ᱮᱢᱟᱱ ᱞᱟᱠᱪᱟᱨ ᱨᱮᱭᱟᱜ ᱡᱚᱛᱚ ᱞᱮᱠᱟᱱ ᱠᱟᱛᱷᱟᱭ ᱞᱟᱹᱭ ᱫᱟᱲᱮᱭᱟᱫᱟᱭ᱾ ᱤᱱᱟᱹ ᱥᱩᱨ ᱦᱚᱲ ᱠᱚᱫᱚ ᱩᱱᱤ ᱫᱚ ᱜᱩᱨᱩ ᱠᱚ ᱢᱟᱱᱟᱣ ᱠᱮᱫᱮᱭᱟ᱾ ᱩᱱ ᱡᱚᱦᱚᱜ ᱫᱚ ᱱᱚᱣᱟ ᱫᱤᱥᱚᱢ ᱫᱚ ᱥᱟᱦᱮᱵᱽ ᱦᱚᱯᱚᱱ ᱠᱚ ᱜᱚᱵᱚᱞ ᱨᱮ ᱛᱟᱦᱮᱸ ᱠᱟᱱᱟ᱾ ᱥᱟᱦᱮᱵᱽ ᱠᱚ ᱦᱚᱲ ᱦᱚᱯᱚᱱᱟᱜ ᱠᱟᱛᱷᱟ ᱠᱚ ᱵᱟᱰᱟᱭ ᱡᱚᱝ ᱞᱟᱹᱜᱤᱫ ᱠᱚ ᱨᱤᱠᱟᱹ ᱠᱮᱫᱼᱟ᱾ ᱛᱤᱱᱤᱝ ᱥᱟᱦᱮᱵᱽ ᱦᱚᱯᱚᱱ ᱫᱚ ᱦᱚᱲ ᱦᱚᱯᱚᱱᱟᱜ ᱨᱚᱲ ᱦᱚᱸ ᱟᱹᱰᱤ ᱵᱷᱟᱹᱜᱤ ᱜᱮᱠᱚ ᱪᱮᱫ ᱠᱮᱫᱟ᱾ ᱟᱫᱚ ᱠᱟᱛᱷᱟ ᱧᱟᱧᱟᱢ ᱠᱚ ᱪᱷᱩᱴᱟᱹᱣ ᱮᱱᱟ᱾ ᱢᱮᱱᱢᱟ ᱚᱠᱚᱭ ᱴᱷᱮᱱ ᱦᱚᱸ ᱯᱩᱨᱟᱹ ᱥᱟᱹᱦᱤᱡ ᱠᱟᱛᱷᱟ ᱫᱚ ᱵᱟᱠᱚ ᱧᱟᱢ ᱫᱟᱲᱮᱭᱟᱫᱟ᱾ ᱥᱟᱦᱮᱵᱽ ᱠᱚ ᱚᱱᱠᱟᱱ ᱠᱟᱛᱷᱟ ᱵᱟᱰᱟᱭ ᱦᱚᱲ ᱠᱚ ᱠᱷᱚᱡᱽ ᱠᱮᱫ ᱠᱚᱣᱟ᱾ ᱛᱟᱭᱚᱢ ᱫᱚ ᱠᱚᱞᱭᱟᱬ ᱜᱩᱨᱩᱣᱟᱜ ᱰᱚᱜᱚᱨ ᱠᱚ ᱧᱟᱢ ᱠᱮᱫᱟ᱾ ᱥᱟᱦᱮᱵᱽ ᱠᱚᱫᱚ ᱟᱫᱚ ᱠᱚᱞᱭᱟᱬ ᱜᱩᱨᱩ ᱥᱟᱶ ᱠᱚ ᱧᱟᱯᱟᱢ ᱮᱱᱟ᱾ ᱩᱱᱤ ᱜᱩᱨᱩ ᱛᱮᱫ ᱧᱮᱞ ᱛᱚᱨᱟ ᱩᱱᱠᱩ ᱯᱟᱹᱛᱟᱹᱛ ᱫᱚ ᱵᱟᱝ ᱦᱮᱡ ᱟᱫ ᱠᱚᱣᱟ, ᱢᱮᱱᱠᱷᱟᱱ ᱩᱱᱤᱭᱟᱜ ᱠᱟᱛᱷᱟ ᱠᱚ ᱟᱸᱡᱚᱢ ᱠᱟᱛᱮ ᱫᱚ ᱟᱠᱚ ᱵᱷᱟᱹᱲᱩᱢᱵᱷᱟᱜ ᱩᱛᱟᱹᱨ ᱮᱱᱟ᱾ ᱟᱫᱚ ᱩᱱᱤ ᱫᱚ ᱦᱚᱲ ᱦᱚᱯᱚᱱ ᱠᱚᱭᱤᱡ ᱜᱩᱨᱩ ᱢᱮᱱᱛᱮᱱ ᱠᱚ ᱢᱟᱱᱟᱣ ᱠᱮᱫᱮᱭᱟ᱾ ᱠᱚᱞᱭᱟᱬ ᱜᱩᱨᱩ ᱩᱱᱠᱩ ᱥᱟᱦᱮᱵᱽ ᱠᱚ ᱦᱚᱲ ᱦᱚᱯᱚᱱᱟᱜ ᱡᱚᱛᱚ ᱠᱟᱛᱷᱟᱭ ᱞᱟᱹᱭ ᱟᱫ ᱠᱚᱣᱟᱭ᱾ ᱩᱱᱠᱩ ᱦᱚᱸ ᱚᱱᱟ ᱠᱚ ᱡᱚᱛᱚ ᱟᱠᱚᱣᱟᱜ ᱚᱞ ᱛᱮᱠᱚ ᱚᱞ ᱫᱚᱦᱚ ᱠᱮᱫᱼᱟ ᱟᱨ ᱚᱱᱟ ᱨᱮᱭᱟᱜ ᱯᱚᱛᱚᱵ ᱦᱚᱸᱠᱚ ᱪᱷᱟᱯᱟ ᱠᱮᱫᱟ᱾ ᱱᱮᱛᱟᱨ ᱦᱚᱸ ᱚᱱᱠᱟ ᱛᱤᱱᱤᱝ ᱯᱚᱛᱚᱵ ᱧᱟᱢᱚᱜ ᱠᱟᱱ ᱜᱮᱭᱟ᱾ ᱦᱚᱲ ᱠᱚ ᱚᱱᱟ ᱯᱚᱛᱚᱵ ᱠᱚᱨᱮ ᱠᱷᱚᱱ ᱟᱹᱰᱤ ᱠᱟᱛᱷᱟ ᱠᱚ ᱧᱟᱢ ᱞᱮᱫᱼᱟ ᱟᱨ ᱠᱚ ᱦᱟᱦᱟᱲᱟᱜ ᱠᱟᱱᱟ᱾ ᱮᱱᱛᱮᱱ ᱟᱸᱡᱚᱢ ᱠᱟᱛᱮ ᱜᱮ ᱠᱚᱞᱭᱟᱬ ᱜᱩᱨᱩ ᱱᱩᱱᱟᱹᱜ ᱠᱟᱛᱷᱟᱭ ᱪᱮᱫ ᱞᱮᱫᱟᱭ ᱟᱨ ᱮ ᱩᱭᱦᱟᱹᱨ ᱫᱚᱦᱚ ᱞᱮᱫᱟᱭ᱾ ᱚᱠᱚᱭ ᱢᱤᱫ ᱢᱚᱱᱛᱮ ᱠᱟᱛᱷᱟ ᱠᱚᱭ ᱟᱸᱡᱚᱢᱟᱭ, ᱩᱱᱤ ᱫᱚ ᱠᱚᱞᱭᱟᱬ ᱜᱩᱨᱩ ᱞᱮᱠᱟᱜᱮ ᱟᱹᱰᱤ ᱜᱟᱱ ᱠᱟᱛᱷᱟᱭ ᱩᱭᱦᱟᱹᱨ ᱫᱚᱦᱚ ᱠᱮᱭᱟᱭ ᱟᱨ ᱦᱚᱲ ᱠᱚᱦᱚᱸ ᱩᱱᱤ ᱫᱚᱠᱚ ᱢᱟᱨᱟᱝ ᱠᱟᱭ ᱜᱮᱭᱟ᱾ ᱦᱚᱞᱟ ᱠᱷᱚᱱ ᱛᱮᱦᱮᱧ᱾ ᱦᱚᱞᱟ ᱛᱟᱦᱮᱸ ᱞᱮᱱ, ᱥᱤᱸᱜᱮ ᱛᱟᱦᱮᱸ ᱞᱮᱱ, ᱥᱤᱧ ᱵᱚᱸᱜᱟᱭ ᱨᱟᱠᱟᱵ ᱞᱮᱱ, ᱵᱮᱨ ᱮ ᱛᱚᱨᱟᱫ ᱞᱮᱱ, ᱩᱢ ᱯᱷᱟᱨᱪᱟ ᱟᱛᱮ, ᱫᱟᱠᱟ ᱡᱚᱢ ᱠᱟᱛᱮ, ᱯᱚᱛᱚᱵ ᱟᱛᱮ ᱤᱥᱠᱩᱞ ᱛᱮ ᱟᱵᱚ ᱵᱚ ᱦᱮᱡ ᱞᱮᱱ᱾ ᱞᱟᱪᱷᱟᱜ ᱵᱚ ᱚᱞ ᱠᱮᱫ, ᱯᱚᱛᱚᱵ ᱵᱚ ᱯᱟᱲᱦᱟᱣ ᱠᱮᱫ, ᱱᱟᱣᱟᱱᱟᱜ ᱟᱹᱰᱤ ᱜᱚᱴᱟᱝ ᱨᱚᱲ ᱵᱚ ᱪᱮᱫ ᱞᱮᱫ᱾ ᱤᱱᱟᱹ ᱠᱟᱛᱮ ᱟᱹᱰᱤ ᱞᱮᱠᱟ ᱵᱚ ᱠᱷᱮᱞᱳᱰ ᱞᱮᱫ᱾ ᱥᱠᱩᱞ ᱵᱟᱠᱷᱮᱬ ᱨᱮ ᱦᱚᱸ ᱠᱟᱹᱢᱤ ᱵᱚᱱ ᱠᱟᱢ ᱞᱮᱫ᱾ ᱤᱱᱟᱹ ᱛᱮᱜᱮ ᱥᱤᱧ ᱵᱚᱸᱜᱟ ᱦᱚᱸ ᱥᱮᱨᱢᱟ ᱨᱮ ᱢᱟᱨᱥᱟᱞ ᱠᱷᱚᱱ ᱯᱟᱪᱷᱮ ᱛᱮᱭ ᱟᱹᱪᱩᱨ ᱥᱮᱱ ᱮᱱ᱾ ᱥᱠᱩᱞ ᱪᱷᱩᱴᱤ ᱞᱮᱱ, ᱟᱵᱚ ᱨᱩᱣᱟᱹᱲᱮᱱ᱾ ᱚᱲᱟᱜ ᱥᱮᱴᱮᱨ ᱛᱮᱫ ᱜᱮ ᱥᱤᱧ ᱵᱚᱸᱜᱟᱭ ᱦᱟᱹᱥᱩᱨ ᱞᱮᱱ᱾ ᱥᱤᱸᱜᱤ ᱯᱟᱨᱚᱢ ᱞᱮᱱ, ᱧᱤᱫᱟᱹ ᱡᱟᱦᱚᱱ ᱞᱮᱱ᱾ ᱫᱤᱥᱚᱢ ᱨᱮ ᱧᱩᱛᱟᱹᱛ ᱜᱮ ᱜᱩᱜᱩ ᱦᱮᱡ ᱮᱱ᱾ ᱚᱲᱟᱜ ᱨᱮ ᱦᱚᱲ ᱠᱚ ᱵᱟᱹᱛᱤ ᱠᱚ ᱡᱩᱞ ᱞᱮᱫ᱾ ᱥᱮᱨᱢᱟ ᱨᱮ ᱪᱟᱸᱫᱚ ᱟᱨ ᱤᱯᱤᱞ ᱠᱚ ᱡᱩᱞ ᱞᱮᱱ᱾ ᱠᱤᱫᱩ ᱫᱟᱠᱟ ᱞᱟᱹᱭ ᱟᱵᱚ ᱵᱚ ᱛᱟᱺᱜᱤ ᱞᱮᱫ᱾ ᱵᱟᱹᱛᱤ ᱡᱩᱞ ᱠᱟᱛᱮ ᱵᱚ ᱫᱩᱲᱩᱵ ᱢᱤᱫ ᱞᱮᱱ᱾ ᱦᱚᱞᱟᱱᱟᱜ ᱯᱚᱱᱚᱲ ᱵᱚ ᱯᱟᱲᱦᱟᱣ ᱚᱵᱟᱨ ᱞᱮᱫ᱾ ᱤᱱᱟᱹᱛᱮ ᱫᱟᱠᱟ ᱦᱚᱸᱠᱚ ᱤᱥᱤᱱ ᱡᱩᱛ ᱞᱮᱫ᱾ ᱠᱤᱫᱩ ᱵᱚ ᱡᱚᱢ ᱞᱮᱫ, ᱟᱵᱚ ᱵᱚ ᱡᱟᱹᱯᱤᱫ ᱞᱮᱫ᱾ ᱧᱩᱛᱟᱹᱛ ᱜᱮ ᱜᱚᱴᱟ ᱯᱟᱲᱟ ᱥᱟᱲᱟ ᱥᱟᱹᱛᱤᱧ ᱞᱮᱱ᱾ ᱨᱮᱭᱟᱲ ᱜᱮ ᱟᱹᱰᱤ ᱴᱷᱤᱠ ᱡᱟᱹᱯᱤᱫ ᱵᱚ ᱚᱡᱚᱝ ᱟᱱ᱾ ᱞᱟᱸᱜᱟ ᱢᱚᱠᱚᱧ ᱞᱮᱱᱟ ᱵᱚ, ᱡᱩᱫᱟᱹᱥ ᱮᱱ ᱵᱚ᱾ ᱤᱱᱟᱹ ᱛᱟᱭᱚᱢ ᱫᱚ ᱧᱤᱫᱟᱹ ᱦᱚᱸ ᱯᱟᱨᱚᱢ ᱞᱮᱱ᱾ ᱟᱸᱜᱟ ᱫᱤᱞᱟᱹᱝ ᱫᱚ ᱥᱤᱢ ᱠᱚ ᱠᱩᱨᱠᱩ ᱪᱩᱛ ᱠᱮᱫ᱾ ᱦᱚᱲ ᱵᱚ ᱵᱮᱨᱮᱫ ᱮᱱ, ᱟᱵᱚ ᱵᱚ ᱵᱮᱨᱮᱫ ᱮᱱ᱾ ᱥᱤᱧ ᱵᱚᱸᱜᱟᱭ ᱨᱟᱠᱟᱵ ᱮᱱ, ᱛᱮᱦᱮᱧ ᱡᱚᱦᱚᱱ ᱮᱱ᱾ ᱥᱤᱸᱜᱤ ᱧᱤᱫᱟᱹ ᱛᱮ ᱢᱤᱫ ᱫᱤᱱ ᱦᱚᱸᱵᱚᱱ ᱢᱮᱛᱟᱜ᱾ ᱫᱤᱱ ᱫᱚ ᱤᱱᱟᱹ ᱛᱟᱭᱚᱢ ᱤᱱᱟᱹ ᱯᱟᱨᱚᱢ ᱥᱮᱱᱚᱜ ᱠᱟᱱ᱾ ᱥᱮᱱ ᱮᱱᱟᱜ ᱫᱚ ᱦᱚᱞᱟ, ᱢᱮᱱᱟᱜᱟᱜ ᱫᱚ ᱛᱮᱦᱮᱧ᱾ ᱛᱚᱸᱜᱮ ᱦᱤᱡᱩᱜ ᱠᱟᱱ ᱟᱜ ᱫᱚ ᱜᱟᱯᱟ ᱵᱚ ᱢᱮᱛᱟᱜ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱛᱮᱦᱮᱧ ᱫᱚ ᱛᱟᱦᱮᱸ ᱠᱟᱱᱟ ᱠᱚᱞᱭᱟᱬ ᱜᱩᱨᱩ ᱟᱨ ᱦᱚᱞᱟ ᱠᱷᱚᱱ ᱛᱮᱦᱮᱧ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ, ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱩᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱟᱨ ᱫᱩᱲᱦᱟᱹ ᱜᱚᱰ ᱟᱨ ᱡᱚᱦᱟᱨ᱾